ᱥᱟᱱᱟᱢ ᱠᱚᱜᱮ ᱦᱟᱭ, ᱤᱧᱟᱹᱜ ᱱᱟᱭᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱥᱟᱱᱟᱢ ᱠᱚᱜᱮ ᱥᱟᱹᱜᱩᱱ ᱥᱮᱛᱟᱜ᱾ ᱟᱥᱚᱜ ᱠᱟᱹᱱᱟᱹᱧ ᱥᱟᱱᱟᱢ ᱴᱷᱤᱠ ᱜᱮ ᱦᱮᱱᱟᱜ ᱯᱮᱭᱟ, ᱟᱞᱮ ᱦᱚᱸ ᱴᱷᱤᱠ ᱜᱮ ᱢᱮᱱᱟᱜ ᱞᱮᱭᱟ᱾ ᱟᱨ ᱱᱤᱛᱚᱜ ᱫᱚ ᱫᱟᱠᱟ ᱠᱚᱫᱚ ᱡᱚᱢ ᱵᱟᱲᱟ ᱦᱩᱭᱱᱟ ᱮᱱᱟᱱ ᱨᱮᱜᱮ᱾ ᱱᱤᱛᱚᱜ ᱫᱚ ᱠᱷᱮᱛ ᱞᱮ ᱪᱟᱞᱟᱜ ᱠᱟᱱᱟ᱾ ᱟᱨ ᱦᱚᱞᱟ ᱫᱚ ᱵᱷᱤᱰᱤᱭᱳ ᱪᱮᱫᱟᱜ ᱥᱮ ᱵᱟᱹᱧ ᱵᱮᱱᱟᱣ ᱫᱟᱲᱮᱭᱟᱜ ᱛᱟᱦᱮᱱᱟ, ᱞᱟᱭᱤᱱ ᱠᱚ ᱵᱟᱝ ᱛᱟᱦᱮᱸ ᱞᱮᱱᱟ, ᱛᱚ ᱯᱷᱳᱱ ᱦᱚᱸ ᱚᱯᱷ ᱜᱮ ᱛᱟᱦᱮᱸ ᱞᱮᱱᱟ, ᱚᱱᱟᱛᱮ ᱢᱳᱵᱟᱭᱤᱞ ᱠᱚᱫᱚ ᱚᱲᱟᱜ ᱨᱮᱜᱮᱧ ᱠᱟᱹᱴᱩ ᱞᱮᱫᱟ, ᱚᱱᱟᱛᱮ ᱦᱚᱞᱟ ᱵᱷᱤᱰᱤᱭᱳ ᱠᱚ ᱵᱟᱝ ᱵᱮᱱᱟᱣ ᱦᱩᱭ ᱞᱮᱱᱟ᱾ ᱟᱫᱚ ᱛᱮᱦᱮᱧ ᱠᱷᱚᱡ ᱥᱚᱪ ᱠᱮᱫᱟ ᱠᱤ ᱛᱮᱦᱮᱧ ᱫᱚ ᱵᱷᱤᱰᱤᱭᱳ ᱨᱮ ᱠᱞᱤᱭᱟᱨ ᱠᱟᱜ ᱤᱧ, ᱪᱮᱫᱟᱜ ᱛᱚ ᱦᱚᱞᱟ ᱨᱮᱞᱮ ᱜᱮᱫ ᱪᱟᱵᱟ ᱠᱮᱫᱟ ᱥᱟᱱᱟᱢ ᱠᱷᱮᱛ᱾ ᱛᱮᱦᱮᱧ ᱫᱚ ᱥᱟᱱᱟᱢ ᱠᱷᱟᱹᱞᱤ ᱵᱤᱸᱰᱟᱹ ᱰᱷᱚᱣᱟᱣ ᱠᱟᱛᱮ ᱨᱟᱠᱟᱵ ᱨᱮᱭᱟᱜ ᱠᱟᱱ ᱛᱟᱞᱮᱭᱟ ᱠᱷᱮᱛ ᱨᱮ᱾ ᱠᱷᱮᱛ ᱠᱷᱚᱡ ᱨᱟᱠᱟᱵ ᱠᱟᱛᱮ ᱵᱟᱦᱨᱮ ᱨᱮ ᱫᱚᱦᱚ ᱨᱮᱭᱟᱜ ᱠᱟᱱ ᱛᱟᱞᱮᱭᱟ᱾ ᱚᱱᱟᱜᱮ ᱱᱤᱛᱚᱜ ᱞᱮ ᱪᱟᱞᱟᱜ ᱠᱟᱱᱟ᱾ ᱟᱫᱷᱟ ᱫᱚᱞᱮ ᱛᱚᱞ ᱟᱠᱟᱫ ᱜᱮᱭᱟ, ᱟᱫᱷᱟ ᱫᱚ ᱵᱟᱞᱮ ᱛᱚᱞ ᱟᱠᱟᱫᱟ᱾ ᱚᱱᱟᱜᱮ ᱡᱚᱞᱫᱤ ᱞᱮ ᱪᱟᱞᱟᱜᱼᱟ ᱟᱨ ᱛᱚᱞᱟᱞᱮ ᱟᱨ ᱵᱟᱦᱨᱮ ᱥᱮᱫ ᱨᱮ ᱩᱰᱩᱠ ᱠᱟᱛᱮ ᱞᱮ ᱫᱚᱦᱚ ᱠᱟᱜᱼᱟ᱾ ᱟᱨ ᱫᱤᱫᱤ ᱫᱚ ᱠᱩᱪ ᱠᱟᱢ ᱢᱮᱱᱟᱜ ᱛᱟᱭᱟ ᱵᱮᱝᱠ ᱨᱮ, ᱩᱱᱤ ᱫᱚ ᱚᱱᱛᱮ ᱪᱟᱞᱟᱜᱼᱟ ᱦᱟᱸᱜ᱾ ᱛᱤᱨᱮ ᱪᱟᱞᱟᱜ ᱠᱟᱱᱟᱭ ᱦᱟᱸᱜ, ᱮᱱᱠᱷᱟᱱ ᱫᱚ ᱩᱱᱤ ᱦᱤᱡᱩᱜᱼᱟ᱾ ᱟᱞᱮ ᱜᱤᱫᱽᱨᱟᱹ ᱜᱤᱫᱽᱨᱟᱹ ᱜᱮᱞᱮ ᱪᱟᱞᱟᱣ ᱦᱟᱛᱟᱲᱚᱜ ᱠᱟᱱᱟ ᱦᱟᱸᱜ, ᱟᱨ ᱞᱮ ᱨᱟᱠᱟᱵ ᱦᱟᱛᱟᱲᱟ ᱚᱸᱰᱮ ᱪᱟᱞᱟᱣ ᱠᱟᱛᱮ᱾ ᱟᱨ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱪᱟᱞᱟᱜ ᱠᱟᱱᱟᱞᱮ ᱟᱨ ᱤᱧ ᱫᱚ ᱛᱤᱨᱯᱟᱞ ᱤᱧ ᱫᱤᱯᱤᱞ ᱠᱟᱫᱟ ᱱᱚᱣᱟ ᱨᱮ ᱦᱟᱸᱜ᱾ ᱱᱚᱣᱟ ᱛᱮ ᱦᱟᱸᱜ ᱞᱮ ᱰᱷᱟᱯᱩᱜᱟ ᱟᱨ ᱢᱤᱫᱴᱮᱡ ᱞᱮ ᱤᱫᱤ ᱛᱚᱨᱟᱭᱟ, ᱚᱱᱟᱛᱮ ᱚᱱᱟ ᱨᱮᱫᱚ ᱦᱟᱸᱜ ᱞᱮ ᱫᱚᱦᱚ ᱡᱚᱢᱟᱭᱟ᱾ ᱩᱱᱠᱤᱱ ᱫᱚ ᱞᱟᱦᱟ ᱞᱟᱦᱟᱛᱮ ᱢᱮᱱᱟᱜ ᱠᱤᱱᱟ ᱪᱩᱴᱤ ᱛᱟᱹᱠᱤᱱ᱾ ᱦᱟᱱᱠᱤᱱ ᱠᱤᱱ ᱪᱟᱞᱟᱜ ᱠᱟᱱᱟ ᱩᱱᱠᱤᱱ᱾ ᱫᱟᱜ ᱞᱮ ᱤᱫᱤ ᱛᱚᱨᱟᱭ ᱛᱮ ᱛᱟᱝ ᱵᱟᱲᱟ ᱯᱮᱭᱟ ᱠᱷᱟᱡ ᱪᱮᱫ ᱛᱮᱜᱮ᱾ ᱥᱟᱱᱟᱢ ᱯᱩᱨᱟᱹ ᱠᱚ ᱜᱮᱫ ᱪᱟᱵᱟ ᱠᱮᱫᱟ ᱥᱟᱱᱟᱢ ᱠᱷᱮᱛ᱾ ᱮᱠᱷᱚᱱ ᱱᱤᱛᱚᱜ ᱫᱚ ᱦᱩᱲᱩ ᱵᱟᱹᱱᱩᱜ ᱛᱟᱠᱚᱣᱟ ᱱᱚᱣᱟ ᱠᱚᱨᱮ ᱟᱥᱯᱟᱥ ᱨᱮ᱾ ᱛᱮᱦᱮᱧ ᱫᱚ ᱟᱞᱮ ᱵᱤᱸᱰᱟᱹ ᱞᱮ ᱛᱚᱞ ᱫᱟ ᱟᱨ ᱛᱚᱞ ᱠᱩᱲᱟᱹ ᱠᱟᱛᱮ ᱨᱟᱠᱟᱵᱟᱞᱮ ᱦᱟᱱᱟ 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 ᱦᱟᱱᱛᱮ᱾ ᱚᱱᱛᱮ ᱜᱟᱡᱟᱲ ᱫᱚ ᱵᱟᱝ ᱠᱟᱱᱟ, ᱚᱱᱛᱮ ᱴᱟᱺᱰᱤ ᱦᱚᱸ ᱢᱮᱱᱟᱜᱼᱟ᱾ ᱟᱨ ᱠᱷᱟᱡ ᱯᱮ ᱢᱮᱱᱟ ᱦᱟᱱᱛᱮ ᱫᱚᱯᱮ ᱪᱤᱠᱟᱹᱭᱟ? ᱛᱚ ᱧᱮᱞ ᱞᱮᱯᱮ ᱚᱱᱠᱟ᱾ ᱦᱚᱸᱜᱼᱚ ᱱᱚᱸᱰᱮᱱᱟᱜ ᱞᱮ ᱛᱚᱞ ᱪᱟᱵᱟ ᱠᱮᱫᱟ, ᱵᱤᱸᱰᱟᱹ ᱠᱮᱫᱟ ᱛᱟᱞᱮ ᱱᱚᱸᱰᱮᱱᱟᱜ᱾ ᱱᱤᱛᱚᱜ ᱫᱚ ᱦᱟᱱᱮ ᱦᱟᱸᱰᱮᱱᱟᱜ ᱞᱮ ᱵᱤᱸᱰᱟᱹᱭᱟ, ᱧᱮᱞ ᱧᱟᱢᱚᱜ ᱠᱟᱱᱟ ᱚᱸᱰᱮᱱᱟᱜ ᱜᱮ᱾ ᱵᱤᱸᱰᱟᱹ ᱪᱟᱵᱟ ᱜᱚᱫ ᱠᱟᱜᱼᱟ ᱞᱮ᱾ ᱵᱤᱸᱰᱟᱹ ᱠᱩᱲᱟᱹᱣ ᱠᱮᱫᱟᱞᱮ ᱥᱟᱱᱟᱢ ᱠᱷᱮᱛ, ᱦᱟᱱᱟᱴᱟᱜ ᱠᱷᱮᱛ ᱦᱚᱸᱞᱮ ᱥᱟᱱᱟᱢ ᱞᱮ ᱵᱤᱸᱰᱟᱹ ᱠᱩᱲᱟᱹᱣ ᱠᱮᱫᱟ᱾ ᱫᱷᱟᱹᱨᱤ ᱫᱷᱟᱹᱨᱤ ᱛᱮ ᱥᱟᱱᱟᱢ ᱞᱮ ᱫᱚᱦᱚ ᱟᱠᱟᱫᱟ᱾ ᱪᱷᱩᱴᱤ ᱦᱤᱡᱩᱜ ᱠᱟᱱᱟ ᱚᱱᱛᱮ ᱠᱷᱚᱱ ᱚᱱᱟ ᱠᱷᱮᱛ ᱨᱮᱜᱮ᱾ ᱟᱨ ᱱᱤᱛᱚᱜ ᱫᱚᱞᱮ ᱨᱟᱠᱟᱵᱟ, ᱦᱟᱱᱮ ᱚᱱᱛᱮ ᱨᱮᱞᱮ ᱟᱴᱮᱜᱟ ᱚᱱᱛᱮ ᱨᱮ᱾ ᱦᱮᱸ᱾ ᱦᱚᱸ, ᱱᱚᱸᱰᱮ ᱟᱹᱜᱩ ᱟᱹᱜᱩ ᱛᱮᱞᱮ ᱰᱤᱸᱜᱟᱹᱣ ᱠᱮᱫᱟ ᱟᱨ ᱟᱹᱜᱩ ᱜᱷᱟᱹᱲᱤᱡ ᱟᱹᱜᱩ ᱟᱹᱜᱩ ᱛᱮᱞᱮ ᱡᱚᱢᱟ ᱠᱮᱫᱟ ᱱᱚᱸᱰᱮ᱾ ᱟᱨ ᱫᱟᱲᱮᱭᱟᱫᱟ, ᱪᱮᱫᱟᱜ ᱥᱮ ᱤᱧ ᱦᱚᱸᱧ ᱟᱹᱜᱩᱭᱮᱫ ᱛᱟᱦᱮᱱᱟ ᱥᱮ, ᱚᱱᱟ ᱛᱮ ᱛᱮᱜᱮ᱾ ᱟᱨ ᱚᱠᱚᱭ ᱵᱷᱤᱰᱤᱭᱳ ᱛᱟᱞᱮ ᱠᱮᱭᱟ, ᱡᱚᱞᱫᱤ ᱞᱮ ᱟᱹᱜᱩ ᱪᱟᱵᱟ ᱞᱮ ᱢᱮᱱᱮᱫ ᱛᱟᱦᱮᱱᱟ, ᱚᱱᱟᱛᱮ ᱱᱚᱰᱮ ᱟᱹᱜᱩ ᱟᱹᱜᱩ ᱛᱮᱞᱮ ᱥᱟᱱᱟᱢ ᱞᱮ ᱡᱟᱢᱟ ᱠᱮᱫᱟ᱾ ᱜᱟᱯᱟ ᱥᱮᱫ ᱞᱮ ᱨᱤᱫ ᱜᱚᱫ ᱠᱟᱜᱼᱟ ᱦᱟᱸᱜ᱾ ᱚᱱᱟ ᱛᱮᱜᱮ ᱟᱨ ᱵᱟᱨ ᱠᱷᱮᱛ ᱵᱟᱹᱠᱤ ᱢᱮᱱᱟᱜ ᱛᱟᱞᱮᱭᱟ, ᱚᱱᱟ ᱫᱚ ᱜᱟᱯᱟ ᱞᱮ ᱟᱹᱜᱩ ᱜᱚᱫᱟ᱾ ᱱᱤᱛᱚᱜ ᱫᱚ ᱤᱱᱟᱹᱜ ᱜᱮᱞᱮ ᱟᱹᱜᱩᱭᱟ᱾ ᱦᱚᱸᱜᱼᱚ ᱱᱚᱛᱮ ᱜᱮ ᱰᱩᱝᱨᱤ ᱠᱷᱮᱛ ᱞᱮ ᱢᱮᱛᱟᱜᱼᱟ, ᱚᱱᱟ ᱠᱚᱨᱮ ᱰᱩᱝᱨᱤ ᱢᱮᱱᱟᱜᱼᱟ ᱥᱮ, ᱯᱩᱨᱟᱹ ᱵᱮᱥ ᱫᱟᱨᱮ ᱠᱚ, ᱚᱱᱟ ᱠᱚ ᱛᱮᱜᱮ ᱱᱚᱛᱮ ᱫᱚ ᱰᱩᱝᱨᱤ ᱞᱮ ᱢᱮᱛᱟᱜ ᱠᱟᱱᱟ᱾ ᱯᱩᱨᱟᱹ ᱪᱷᱟᱥᱤᱱ ᱢᱮᱱᱟᱜᱼᱟ, ᱦᱚᱸ ᱱᱚᱛᱮ ᱨᱮ ᱵᱮᱨ ᱢᱮᱱᱟᱭᱟ᱾ ᱱᱤᱛᱚᱜ ᱫᱚ ᱴᱟᱭᱤᱢ ᱦᱚᱸ ᱦᱩᱭᱱᱟ, ᱚᱱᱟ ᱛᱮᱜᱮ ᱤᱱᱟᱹᱜ ᱜᱮᱞᱮ ᱰᱷᱚᱣᱟᱣ ᱞᱟᱹᱜᱤᱫ᱾ ᱯᱩᱨᱟᱹ ᱰᱩᱝᱨᱤ ᱜᱮ ᱦᱮᱱᱟᱜᱼᱟ, ᱚᱱᱟ ᱛᱮᱜᱮ ᱱᱚᱛᱮ ᱫᱚ ᱰᱩᱝᱨᱤ ᱠᱷᱮᱛ ᱞᱮ ᱢᱮᱛᱟᱜᱼᱟ᱾ ᱥᱟᱱᱟᱢ ᱞᱮ ᱜᱮᱫ ᱪᱟᱵᱟ ᱪᱟᱞᱟᱜ ᱠᱟᱱᱟᱞᱮ, ᱱᱚᱣᱟ ᱛᱤᱨᱯᱚᱞ ᱫᱚᱞᱮ ᱤᱫᱤ ᱛᱟᱨᱟᱭᱮᱫᱟ᱾ ᱫᱮᱞᱟ ᱢᱟ, ᱪᱟᱞᱟᱜ ᱠᱟᱱᱟᱞᱮ ᱚᱲᱟᱜ ᱱᱤᱛᱚᱜ ᱫᱚ᱾ ᱟᱨ ᱯᱩᱨᱟᱹ ᱵᱟᱲᱟᱭ ᱜᱮᱭᱟᱯᱮ, ᱱᱮᱛᱟᱨ ᱫᱚ ᱪᱮᱦᱨᱟ ᱠᱚ ᱵᱮᱥ ᱵᱟᱝ ᱧᱮᱞᱚᱜᱼᱟ, ᱚᱱᱟ ᱠᱷᱟᱹᱛᱤᱨ ᱛᱮ ᱚᱱᱟ ᱠᱚᱫᱚ ᱤᱜᱽᱱᱳᱨ ᱯᱮ᱾ ᱪᱟᱞᱟᱜ ᱠᱟᱱᱟᱞᱮ ᱚᱲᱟᱜ, ᱠᱷᱮᱛ ᱠᱷᱮᱛ ᱛᱮᱞᱮ ᱪᱟᱞᱟᱜ ᱠᱟᱱᱟ᱾ ᱱᱩᱠᱩ ᱞᱟᱦᱟ ᱞᱟᱦᱟᱛᱮ, ᱤᱧ ᱫᱚ ᱛᱟᱭᱚᱢ ᱛᱟᱭᱚᱢ ᱛᱮ ᱪᱟᱞᱟᱜ ᱠᱟᱱᱟᱞᱮ, ᱪᱮᱫᱟᱜ ᱥᱮ ᱪᱷᱳᱴᱳ ᱚᱱᱠᱟᱛᱮ ᱪᱟᱞᱟᱜ ᱜᱮ ᱵᱟᱭ ᱢᱮᱱᱟ, ᱨᱳᱰ ᱨᱳᱰ ᱛᱮ᱾ ᱚᱱᱠᱟᱛᱮ ᱵᱟᱥᱛᱤ ᱵᱟᱥᱛᱤ ᱛᱮ ᱫᱤᱠᱩ ᱠᱚ ᱯᱩᱨᱟᱹ ᱠᱚ ᱧᱮᱞ ᱞᱮᱭᱟ, ᱚᱱᱟ ᱛᱮᱜᱮ ᱵᱟᱭ ᱪᱟᱞᱟᱜᱼᱟ ᱚᱱᱠᱟᱛᱮ᱾ ᱟᱫᱚ ᱱᱚᱝᱠᱟ ᱠᱷᱮᱛ ᱠᱷᱮᱛ ᱛᱮᱞᱮ ᱪᱟᱞᱟᱜ ᱠᱟᱱᱟ᱾ ᱛᱤᱱᱟᱹᱜ ᱵᱮᱥᱮ ᱧᱮᱞᱚᱜ ᱠᱟᱱᱟ ᱥᱩᱨᱭᱚ ᱫᱮᱣᱛᱟ᱾ ᱯᱩᱨᱟᱹ ᱜᱳᱞ ᱟᱨ ᱟᱨᱟᱜ ᱜᱮ᱾ ᱠᱟᱹᱠᱤ, ᱢᱟ ᱠᱟᱹᱠᱤ, ᱱᱚᱝᱠᱟ ᱠᱟᱛᱮ, ᱱᱚᱝᱠᱟ ᱠᱟᱛᱮ ᱯᱷᱳᱴᱳᱜ ᱢᱮ᱾ ᱪᱮᱫ ᱞᱮᱠᱟ ᱠᱟᱛᱮ? ᱦᱮᱸ, ᱛᱤᱱᱟᱹᱜ ᱵᱮᱥᱮ ᱧᱮᱞᱚᱜ ᱠᱟᱱᱟ᱾ ᱟᱨ ᱱᱚᱸᱰᱮ ᱟᱹᱥᱩᱨᱚᱜᱼᱟᱭ ᱥᱮ ᱚᱱᱟ ᱵᱤᱨ ᱞᱟᱛᱟᱨ ᱨᱮ, ᱟᱨᱚ ᱵᱮᱥᱮ ᱧᱮᱞᱚᱜᱼᱟ, ᱦᱮᱸ ᱥᱮ ᱵᱟᱝ? ᱱᱚᱜᱼᱚ ᱱᱚᱝᱠᱟ ᱱᱚᱝᱠᱟ ᱛᱮᱞᱮ ᱪᱟᱞᱟᱜ ᱠᱟᱱᱟ᱾ ᱢᱤᱫ ᱵᱟᱨ ᱫᱚ ᱜᱮᱫ ᱛᱮᱜᱮ ᱢᱮᱱᱟᱜ ᱠᱚᱣᱟ ᱱᱚᱣᱟ ᱱᱟᱞᱟ ᱫᱚ, ᱵᱟᱹᱠᱤ ᱥᱟᱱᱟᱢ ᱠᱚ ᱪᱟᱵᱟ ᱠᱮᱫᱟ᱾ ᱚᱲᱟᱜ ᱞᱮ ᱥᱮᱴᱮᱨ ᱠᱮᱫᱟ᱾ ᱦᱚᱸᱜᱼᱚᱭ ᱛᱟᱞᱮ ᱟᱹᱞᱩ ᱵᱟᱲᱜᱮ, ᱢᱟᱴᱟᱨ ᱵᱟᱲᱜᱮ, ᱦᱟᱱᱮ ᱛᱟᱞᱮ ᱚᱲᱟᱜ᱾ ᱛᱤᱭᱳᱜ ᱠᱮᱫᱟᱞᱮ ᱱᱤᱛᱚᱜ ᱜᱮ᱾ ᱠᱷᱮᱛ ᱠᱷᱮᱛ ᱛᱮᱞᱮ ᱦᱮᱡ ᱟᱠᱟᱱᱟ ᱚᱱᱮ ᱚᱱᱠᱟᱛᱮ᱾ ᱚᱲᱟᱜ ᱞᱮ ᱥᱮᱴᱮᱨ ᱠᱮᱫᱟ ᱱᱤᱛᱚᱜ ᱜᱮ ᱡᱟᱥᱴ᱾ ᱚᱲᱟᱜ ᱤᱧ ᱵᱚᱞᱚᱭᱮᱱᱟ, ᱱᱤᱛᱚᱜ ᱫᱚ ᱩᱢ ᱥᱟᱯᱷᱟᱭᱤᱧ᱾ ᱤᱧ ᱠᱟᱹᱠᱤ ᱵᱤᱡᱤ ᱛᱷᱟᱲ ᱧᱚᱜ ᱜᱮᱭᱟ, ᱚᱱᱟ ᱠᱷᱟᱹᱛᱤᱨ ᱤᱧ ᱜᱮ ᱵᱷᱤᱰᱤᱭᱳᱭ ᱫᱤᱧ᱾ ᱫᱟᱠᱟ ᱫᱟᱜ ᱞᱮ ᱪᱚᱸᱫᱟ ᱟᱠᱟᱫᱟ ᱱᱤᱛᱚᱜ, ᱟᱨ ᱛᱮᱦᱮᱧ ᱫᱚ ᱦᱩᱲᱩ ᱞᱮ ᱜᱮᱫ ᱠᱩᱲᱟᱹ ᱠᱮᱫᱟ, ᱚᱱᱟ ᱠᱷᱟᱹᱛᱤᱨ ᱪᱤᱠᱮᱱ ᱞᱮ ᱟᱹᱜᱩ ᱠᱟᱫᱟ, ᱚᱱᱟ ᱠᱷᱩᱥᱤ ᱛᱮ ᱱᱚᱜᱼᱚᱭ ᱱᱚᱱᱛᱮ ᱨᱮ ᱫᱚᱦᱚ ᱠᱟᱫᱟᱞᱮ᱾ ᱛᱚ ᱛᱮᱦᱮᱧ ᱫᱚ ᱪᱤᱠᱮᱱ ᱜᱮ ᱦᱟᱸᱜ ᱞᱮ ᱤᱥᱤᱱᱟ ᱦᱟᱸᱜ᱾ ᱛᱚ ᱱᱚᱜᱼᱚᱭ ᱱᱚᱱᱛᱮ ᱨᱮ ᱛᱟᱞᱮ ᱪᱤᱠᱮᱱ, ᱱᱤᱛᱚᱜ ᱫᱚ ᱱᱚᱜᱼᱚᱭ ᱱᱚᱣᱟ ᱦᱟᱸᱜ ᱤᱧ ᱟᱹᱨᱩᱵ ᱵᱟᱲᱟᱭᱟ, ᱩᱥᱠᱮ ᱵᱟᱫ ᱯᱮᱸᱭᱟᱡᱽ ᱠᱚ ᱤᱧ ᱠᱩᱴᱤᱭᱟ ᱦᱟᱸᱜ ᱱᱚᱣᱟ ᱩᱛᱩ ᱞᱟᱹᱜᱤᱫ᱾ ᱤᱧ ᱫᱚ ᱵᱟᱹᱧ ᱩᱛᱩᱭ ᱞᱟᱹᱜᱤᱫ, ᱤᱧ ᱠᱟᱠᱩ ᱩᱛᱩᱭ ᱞᱟᱹᱜᱤᱫ ᱮ᱾ ᱟᱫᱚ ᱤᱧ ᱜᱮ ᱡᱚᱛᱚᱱᱟᱜ ᱤᱧ ᱤᱭᱟᱹᱣᱟᱭ ᱠᱟᱱᱟ, ᱛᱮᱭᱟᱨ ᱠᱟᱛᱮᱧ ᱫᱚᱦᱚ ᱠᱟᱜ ᱠᱟᱱᱟ, ᱤᱱᱟᱹᱜ ᱫᱚ ᱩᱛᱩᱭᱟ᱾ ᱛᱚ ᱱᱤᱛᱚᱜ ᱫᱚᱧ ᱟᱹᱨᱩᱵ ᱮᱫᱟ ᱡᱤᱞ᱾ ᱱᱤᱛᱚᱜ ᱦᱟᱸᱜ ᱟᱹᱨᱩᱵ ᱠᱟᱛᱮ ᱦᱟᱸᱜ ᱤᱧ ᱫᱚᱦᱚ ᱠᱟᱜᱼᱟ ᱦᱟᱸᱜ, ᱟᱹᱨᱩᱵ ᱮᱫᱟᱹᱧ ᱱᱤᱛᱚᱜ ᱫᱚ᱾ ᱟᱹᱨᱩᱵ ᱠᱩᱲᱟᱹ ᱠᱤᱫᱟᱹᱧ᱾ ᱡᱤᱞ ᱫᱚᱧ ᱟᱹᱨᱩᱵ ᱵᱟᱲᱟ ᱠᱮᱫᱟ, ᱱᱤᱛᱚᱜ ᱫᱚ ᱯᱮᱸᱭᱟᱡᱽ ᱠᱚᱧ ᱠᱩᱴᱤ ᱞᱟᱹᱜᱤᱫ ᱟᱨ ᱢᱟᱥᱟᱞᱟ ᱠᱚᱦᱚᱸᱧ ᱨᱤᱫ ᱠᱟᱜᱼᱟ ᱦᱟᱸᱜ᱾ ᱤᱧ ᱫᱚ ᱩᱢ ᱵᱟᱲᱟᱭᱮᱱᱟᱹᱧ, ᱮᱱᱟᱝ ᱫᱚ ᱵᱷᱤᱰᱤᱭᱳ ᱪᱷᱳᱴᱳ ᱵᱟᱱᱟᱣᱮᱫ ᱛᱟᱦᱮᱱᱟ, ᱟᱨ ᱟᱡ ᱪᱟᱪᱩ ᱪᱤᱠᱮᱱ ᱮ ᱟᱹᱜᱩ ᱠᱟᱫᱟ, ᱚᱱᱟᱜᱮ ᱞᱟᱹᱭ ᱵᱟᱲᱟ ᱟᱯᱮ ᱠᱟᱱ ᱛᱟᱦᱮᱱᱟ᱾ ᱱᱤᱛᱚᱜ ᱜᱮ ᱩᱢ ᱵᱟᱲᱟᱭᱮᱱᱟᱹᱧ ᱤᱧ ᱫᱚ ᱟᱡ ᱯᱚᱨ ᱜᱮ, ᱚᱱᱟ ᱠᱷᱟᱹᱛᱤᱨ ᱛᱮᱜᱮ ᱤᱧ ᱵᱟᱦᱨᱮ ᱨᱮᱧ ᱛᱟᱦᱮᱸ ᱞᱮᱱᱟ, ᱩᱫᱩᱜ ᱟᱯᱮ ᱠᱟᱹᱱᱟᱹᱧ ᱦᱟᱸᱜ᱾ ᱱᱚᱛᱮ ᱨᱮ ᱪᱷᱩᱴᱤ ᱯᱮᱸᱭᱟᱡᱽ ᱮ ᱠᱩᱴᱤ ᱠᱟᱱᱟ ᱦᱟᱸᱜ᱾ ᱰᱷᱮᱨ ᱧᱚᱜ ᱜᱮ ᱠᱩᱴᱤ ᱦᱩᱭᱩᱜ ᱛᱮ, ᱪᱮᱫᱟᱜ ᱥᱮ ᱰᱷᱮᱨ ᱜᱮᱛᱟᱞᱮᱭᱟ ᱡᱤᱞ ᱦᱟᱸᱜ, ᱚᱱᱟ ᱡᱚᱢ ᱛᱮᱜᱮ᱾ ᱱᱤᱛᱚᱜ ᱜᱮ ᱡᱟᱥᱴ ᱞᱟᱭᱤᱱ ᱦᱮᱡ ᱮᱱᱟ ᱟᱨ ᱚᱱᱟᱛᱮ ᱨᱮᱱᱟᱜ ᱪᱷᱩᱴᱤ ᱡᱤᱞ ᱞᱮ ᱟᱹᱨᱩᱵ ᱠᱟᱛᱮ ᱫᱚᱦᱚ ᱠᱟᱫᱟᱭ ᱟᱨ ᱦᱚᱸ ᱱᱚᱰᱮ ᱟᱨᱦᱚᱸ ᱟᱹᱜᱩ ᱠᱟᱫᱟ ᱵᱟᱝ ᱠᱩᱲᱟᱹᱜᱼᱟ ᱚᱱᱟ ᱠᱤ ᱦᱟᱸᱜ ᱛᱮᱜᱮ᱾ ᱚᱱᱛᱮ ᱨᱮ ᱫᱟᱜ ᱤᱧ ᱪᱚᱸᱫᱟ ᱠᱟᱫᱟ ᱟᱨ ᱱᱩᱭ ᱱᱚᱛᱮ ᱨᱮ ᱤᱥᱤᱱ ᱫᱟᱭ ᱵᱟᱹᱵᱩ ᱪᱟᱸᱫ᱾ ᱟᱨ ᱚᱸᱰᱮ ᱢᱚᱥᱟᱞᱟ ᱠᱚ ᱨᱤᱫ ᱠᱟᱛᱮᱧ ᱫᱚᱦᱚ ᱠᱟᱫᱮᱭᱟ᱾ ᱱᱩᱭ ᱫᱚ ᱪᱤᱠᱮᱱ ᱵᱚᱦᱩᱛ ᱟᱪᱪᱷᱟᱭ ᱵᱟᱱᱟᱣ ᱫᱟᱲᱮᱭᱟᱜᱼᱟ, ᱚᱱᱟ ᱛᱮᱜᱮ ᱱᱩᱭ ᱦᱟᱢᱮᱥᱟ ᱪᱤᱠᱮᱱ ᱵᱟᱱᱟᱣ ᱞᱟᱹᱜᱤᱫ ᱞᱮ ᱱᱩᱭ ᱜᱮᱞᱮ ᱢᱮᱛᱟᱭᱟ, ᱡᱟᱵ ᱵᱷᱤ ᱯᱟᱨᱴᱤ ᱩᱴᱤ ᱦᱩᱭᱩᱜᱼᱟ ᱛᱟᱵ᱾ ᱠᱤ ᱠᱟᱵᱷᱤ ᱟᱯᱮ ᱦᱚᱸ ᱵᱩᱠ ᱥᱟᱱᱟ ᱯᱮᱭᱟ, ᱵᱩᱠᱤᱝ ᱫᱟᱲᱮᱭᱟᱭᱟ ᱯᱮ ᱱᱩᱭ ᱡᱟᱦᱟᱸᱭ ᱜᱮ᱾ ᱦᱚᱸ, ᱱᱚᱸᱰᱮ ᱱᱤᱛᱚᱜ ᱜᱮ ᱡᱤᱞ ᱮ ᱠᱷᱟᱫᱽᱞᱮᱭᱟᱫᱟᱭ, ᱤᱥᱤᱱ ᱮᱫᱟᱭ, ᱯᱮᱸᱭᱟᱡᱽ ᱠᱚ ᱜᱟᱞᱟᱣ ᱠᱟᱛᱮ ᱮᱢᱟ ᱦᱟᱫᱟᱭ ᱡᱤᱞ᱾ ᱥᱟᱸᱜᱮ ᱜᱮᱭᱟᱞᱮ ᱦᱚᱲ, ᱦᱟᱯᱮ ᱩᱫᱩᱜ ᱟᱯᱮ ᱠᱟᱱᱟ ᱛᱤᱱᱟᱹᱜ ᱥᱟᱸᱜᱮ ᱦᱚᱲ ᱢᱮᱱᱟᱜ ᱞᱮᱭᱟ, ᱚᱱᱟᱛᱮ ᱰᱷᱮᱨ ᱜᱮ ᱡᱤᱞ ᱵᱟᱱᱟᱜ ᱠᱟᱱᱟ᱾ ᱦᱚᱸ, ᱱᱩᱱᱟᱹᱜ ᱦᱚᱲ ᱢᱮᱱᱟᱜ ᱞᱮᱭᱟ᱾ ᱩᱱᱟᱹᱜ ᱥᱟᱸᱜᱮ ᱦᱚᱲ, ᱚᱱᱟ ᱛᱮᱜᱮ ᱰᱷᱮᱨ ᱜᱮ ᱡᱤᱞ ᱱᱚᱰᱮ ᱠᱚ ᱡᱩᱞ ᱟᱠᱟᱫᱟ ᱠᱚ ᱟᱨ ᱡᱩᱨᱩᱜ ᱠᱟᱱᱟ ᱠᱚ ᱢᱚᱡᱽ ᱜᱮ ᱥᱟᱱᱟᱢ ᱠᱚ᱾ ᱥᱟᱱᱟᱢ ᱠᱚ ᱱᱚᱰᱮ ᱜᱮ ᱢᱮᱱᱟᱜ ᱞᱮᱭᱟ᱾ ᱦᱚᱸ, ᱱᱚᱰᱮ ᱡᱤᱞ ᱞᱮ ᱵᱮᱱᱟᱣ ᱠᱩᱲᱟᱹᱣ ᱠᱮᱫᱟ ᱟᱨ ᱟᱫᱷᱟ ᱫᱚ ᱞᱩ ᱠᱟᱛᱮ ᱮᱢᱟᱜ ᱠᱚᱣᱟ᱾ ᱱᱤᱛᱚᱜ ᱫᱚ ᱟᱞᱮ ᱡᱚᱠᱷᱚᱱ ᱞᱮ ᱡᱚᱢᱟ᱾ ᱵᱮᱱᱟᱣ ᱠᱚᱢᱯᱞᱤᱴ ᱮᱱᱟ, ᱚᱱᱟ ᱜᱮ ᱟᱫᱷᱟ ᱧᱮᱞᱚᱜ ᱠᱟᱱᱟ᱾ ᱦᱚᱸᱜᱼᱚ ᱱᱚᱰᱮ ᱫᱟᱠᱟ ᱞᱮ ᱞᱩᱭᱮᱫᱟ᱾ ᱱᱚᱜᱼᱚ ᱱᱚᱝᱠᱟ ᱞᱮ ᱞᱩ ᱡᱚᱝ ᱠᱟᱱᱟ, ᱟᱯᱱᱟ ᱟᱯᱱᱤ ᱯᱩᱨᱟᱹ ᱡᱚᱢ ᱞᱟᱹᱜᱤᱫ ᱞᱮ᱾ ये प्रदीप को बर्दाश्त नहीं हो रहा है। भूख लगा है बहुत जोर से। ᱚᱱᱟ ᱫᱚ ᱠᱷᱟᱹᱞᱤ ᱠᱟᱜ ᱢᱮᱥᱮ ᱟᱨ ᱚᱪᱚᱜ ᱢᱮ ᱚᱱᱟ᱾ ᱱᱚᱛᱮ ᱥᱟᱱᱟᱢ ᱠᱚᱠᱚ ᱡᱚᱡᱚᱢ ᱠᱚ ᱥᱴᱟᱨᱴ ᱟᱠᱟᱱᱟ᱾ ᱥᱟᱱᱟᱢ ᱠᱚ ᱡᱚᱢ ᱵᱟᱲᱟ ᱠᱟᱛᱮ ᱚᱱᱠᱟ ᱞᱮ ᱫᱩᱲᱩᱵ ᱟᱠᱟᱱᱟ᱾ ᱡᱚᱢ ᱠᱩᱲᱟᱹ ᱠᱚᱫᱚ ᱦᱩᱭᱱᱟ᱾ ᱤᱧ ᱦᱚᱸ ᱡᱚᱢ ᱵᱟᱲᱟ ᱠᱮᱫᱟᱹᱧ ᱩᱱᱠᱩ ᱥᱟᱞᱟᱜ ᱥᱟᱞᱟᱜ ᱜᱮ, ᱟᱨ ᱩᱢ ᱠᱟᱛᱮ ᱦᱟᱹᱱᱤ ᱥᱮ ᱛᱚ ᱰᱷᱮᱨ ᱜᱮ ᱨᱮᱭᱟᱲᱤᱧ ᱠᱟᱱᱟ, ᱚᱱᱟᱛᱮ ᱤᱧ ᱫᱚ ᱠᱚᱢᱵᱚᱞ ᱵᱷᱤᱛᱨᱤ ᱨᱮᱧ ᱵᱚᱞᱚ ᱟᱠᱟᱱᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫᱟ᱾ ᱠᱩᱥᱤᱜ ᱠᱟᱱᱟ ᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱥᱟᱱᱟᱢ ᱠᱚᱜᱮ ᱵᱟᱭ ᱵᱟᱭ᱾ ᱟᱨ ᱥᱟᱱᱟᱢ ᱠᱚᱜᱮ ᱧᱤᱫᱟᱹ ᱡᱚᱦᱟᱨ᱾